ᱭᱟ, ᱦᱟᱯᱮ ᱥᱮ, ᱵᱟᱭ ᱜᱟᱱᱚᱜ ᱠᱟᱱᱟ, ᱱᱚᱰᱮ ᱧᱮᱞᱮ ᱠᱟᱱᱟ᱾ ᱭᱟ, ᱦᱟᱯᱮ ᱥᱮ, ᱩᱱᱤ ᱫᱷᱳᱨᱡᱚ ᱢᱤᱫᱴᱟᱝ ᱵᱟᱹᱱᱩᱜ ᱛᱟᱭᱟ᱾ ᱩᱱᱤ ᱫᱚ᱾ ᱮ ᱦᱚᱯᱚᱱ ᱵᱤᱴᱤ, ᱢᱟᱨᱟᱝ ᱫᱟᱫᱟ ᱫᱚ ᱚᱠᱟᱭᱮᱱᱟ? ᱢᱟᱨᱟᱝ ᱫᱟᱫᱟ ᱫᱚ ᱚᱠᱟ ᱥᱮᱱ, ᱚᱱᱛᱮ ᱪᱮᱫ ᱪᱚ ᱵᱟᱲᱜᱮ ᱥᱮᱫ ᱨᱮ᱾ ᱟᱫᱚ ᱪᱤᱠᱟᱹᱭᱮᱱ ᱛᱮ ᱫᱟ? ᱟᱢ ᱜᱤᱫᱽᱨᱟᱹ ᱦᱚᱲ ᱫᱚ ᱪᱮᱫ ᱮᱢ ᱵᱟᱲᱟᱭᱟ? ᱮ ᱫᱟ, ᱧᱮᱞ ᱢᱮ, ᱜᱤᱫᱽᱨᱟᱹ ᱢᱮᱛᱟᱹᱧ ᱠᱟᱱᱟ, ᱤᱧ ᱫᱚ ᱠᱟᱹᱢᱤ ᱦᱚᱸ ᱪᱮᱫ ᱦᱚᱸ ᱵᱟᱹᱧ ᱪᱷᱩᱴᱟᱹᱜᱼᱟ, ᱵᱟᱲᱟᱭᱟᱢ ᱥᱮ? ᱪᱤᱠᱟᱹᱜ ᱠᱟᱱᱟ ᱵᱤᱱ? ᱮ ᱫᱟ, ᱧᱮᱞ ᱢᱮᱥᱮ, ᱫᱟᱫᱟ ᱢᱮᱛᱟᱹᱧ ᱠᱟᱱᱟ, ᱟᱢ ᱫᱚ ᱜᱤᱫᱽᱨᱟᱹ ᱦᱚᱲ᱾ ᱮ ᱢᱟ, ᱢᱟᱨᱟᱝ ᱫᱟᱫᱟ, ᱢᱮᱞᱟ ᱛᱤᱧ ᱪᱟᱞᱟᱜ ᱞᱮ᱾ ᱢᱮᱞᱟ ᱛᱮᱢ ᱪᱟᱞᱟᱜ ᱞᱟᱹᱜᱤᱫ? ᱛᱤᱱᱟᱹᱜ ᱜᱟᱱᱮᱢ ᱤᱫᱤᱭᱟ? 100 ᱴᱟᱠᱟ ᱜᱟᱱ ᱤᱢᱟᱹᱧ ᱢᱮ, ᱢᱮᱞᱟ ᱥᱮᱫ ᱫᱟᱬᱟᱱᱤᱧ ᱪᱟᱞᱟᱜᱼᱟ᱾ ᱦᱮᱸ᱾ ᱟᱹᱰᱤ ᱟᱞᱚᱢ ᱧᱤᱫᱟᱹᱜᱼᱟ, ᱦᱳᱭ᱾ ᱦᱮᱸ᱾ ᱵᱤᱴᱤ, ᱟᱢ ᱦᱤᱞᱤ ᱫᱚ? ᱮ ᱫᱟ, ᱦᱤᱞᱤ ᱫᱚ ᱚᱠᱟ ᱥᱮᱫ ᱛᱟᱨᱟ ᱥᱮᱱ ᱠᱟᱱᱟ? ᱵᱟᱹᱧ ᱧᱮᱞ ᱜᱚᱫ ᱠᱟᱫᱮᱭᱟ᱾ ᱪᱮᱞᱮ ᱵᱟᱹᱵᱩ? ᱦᱮᱸ᱾ ᱭᱟ, ᱟᱢ ᱟᱭᱳ ᱫᱚ? ᱩᱱᱤ ᱫᱚ ᱵᱤᱨ ᱮ ᱪᱟᱞᱟᱣ ᱠᱟᱱᱟ᱾ ᱵᱤᱨ ᱮ ᱪᱟᱞᱟᱣ ᱟᱠᱟᱱᱟ? ᱦᱮᱸ᱾ ᱦᱳᱭ, ᱴᱷᱤᱠ ᱜᱮᱭᱟ, ᱦᱟᱯᱮ ᱡᱟᱸᱜᱟ ᱠᱚᱧ ᱟᱹᱨᱩᱵ ᱦᱮᱡ ᱞᱮᱱ ᱜᱮ, ᱫᱟᱠᱟ ᱢᱟᱹᱰᱤ ᱠᱚ ᱡᱚᱢ ᱦᱩᱭᱩᱜᱼᱟ᱾ ᱦᱮᱞᱳ᱾ ᱦᱮᱸ᱾ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱚᱱᱮ ᱚᱱᱠᱟ ᱟᱡ ᱫᱚ ᱨᱟᱹᱜᱤ ᱜᱚᱫ ᱮᱱᱟ᱾ ᱟᱢ ᱡᱩᱫᱤᱢ ᱠᱩᱲᱤ ᱜᱤᱫᱽᱨᱟᱹ ᱠᱚᱜᱼᱟ, ᱢᱮᱱᱠᱷᱟᱱ ᱴᱷᱤᱠᱟᱹ ᱠᱮᱭᱟᱢ ᱚᱲᱟᱜ ᱠᱷᱚᱱ ᱩᱰᱩᱠ ᱛᱤᱱᱟᱹᱜ ᱠᱚᱥᱴᱚᱣᱟ ᱢᱮᱱᱛᱮ᱾ ᱦᱚᱸ, ᱴᱷᱤᱠ ᱜᱮᱭᱟ, ᱠᱟᱠᱩᱧ ᱧᱮᱞ ᱞᱮᱜᱮ ᱟᱨ ᱠᱷᱟᱱ ᱤᱧ ᱥᱮᱱᱚᱜ ᱟᱹᱧ᱾ ᱮ ᱢᱟᱹᱭ, ᱦᱮᱡ ᱞᱮᱱ ᱵᱤᱱ ᱥᱮ᱾ ᱚᱠᱟ ᱛᱮᱵᱤᱱ ᱪᱟᱞᱟᱜ ᱠᱟᱱᱟ? ᱫᱩᱱᱤᱭᱟᱹ ᱠᱚ ᱠᱷᱟᱨᱟᱯ ᱪᱟᱵᱟ ᱟᱠᱟᱱᱟ, ᱟᱹᱛᱷᱟᱹᱲᱤ ᱟᱞᱚ ᱵᱤᱱ ᱫᱟᱬᱟᱱᱟ᱾ ᱞᱚᱜᱚᱱ ᱧᱚᱜ ᱵᱤᱱ ᱨᱩᱣᱟᱹᱲ ᱦᱤᱡᱩᱜᱼᱟ᱾ ᱥᱟᱞᱟ, ᱱᱩᱭ ᱫᱚ ᱛᱤᱨᱮ ᱦᱤᱡᱩᱜᱼᱟ? ᱪᱤᱠᱟᱹ ᱞᱮᱴᱚᱜ ᱠᱟᱱ ᱫᱚ? ᱟᱨ ᱚᱱᱟ ᱦᱮᱡ ᱠᱟᱛᱮ ᱱᱟᱜ ᱞᱟᱹᱭᱟ ᱱᱟᱜ, ᱟᱹᱰᱤ ᱜᱟᱱᱤᱧ ᱞᱮᱴᱚᱜ ᱠᱟᱱᱟ, ᱢᱟᱱᱮ ᱨᱩᱣᱟᱹᱲᱚᱜᱼᱟᱭ᱾ ᱨᱩᱣᱟᱹᱲ ᱜᱮ ᱦᱟᱸᱜ ᱞᱚᱜᱚᱱᱚᱜᱼᱟ ᱱᱟᱜ᱾ ᱦᱮᱡ ᱫᱚ ᱱᱟᱜ ᱞᱚᱜᱚᱱ ᱫᱚ ᱱᱟᱜ ᱵᱟᱭ ᱦᱤᱡᱩᱜᱼᱟ ᱱᱟᱜ᱾ ᱢᱮᱛᱟ ᱠᱚᱣᱟ ᱯᱩᱨᱟᱹ᱾ ᱦᱟᱯᱮ ᱟᱨ ᱠᱤᱪᱷᱩ ᱫᱤᱱ ᱤᱧ ᱛᱟᱺᱜᱤ ᱦᱟᱛᱟᱲ ᱞᱮᱜᱮ᱾ ᱪᱮᱫᱟᱜ ᱛᱮᱦᱮᱧ ᱫᱚ ᱩᱱᱟᱹᱜ ᱯᱞᱟᱱ ᱠᱟᱛᱮᱧ ᱦᱮᱡ ᱟᱠᱟᱱᱟ᱾ ᱛᱮᱦᱮᱧ ᱫᱚ ᱛᱟᱺᱜᱤ ᱜᱮ᱾ ᱟᱨ ᱚᱱᱟ ᱯᱞᱟᱱ ᱤᱧ ᱜᱟᱱ ᱦᱚᱪᱚᱭ ᱛᱤᱧ ᱜᱮᱭᱟ᱾ ᱟᱨ ᱵᱟᱠᱷᱟᱱ ᱫᱚ ᱵᱟᱭ ᱜᱟᱱᱚᱜᱼᱟ᱾ ᱛᱤᱱᱟᱹᱜ ᱫᱤᱱ ᱱᱤᱝᱠᱟᱹ ᱫᱚᱧ ᱛᱟᱦᱮᱱᱟ? ᱟᱨ ᱛᱤᱱᱟᱹᱜ ᱫᱤᱱ ᱱᱤᱝᱠᱟᱹ ᱫᱚ ᱨᱚᱯᱚᱲᱚᱜᱼᱟ ᱞᱮ? ᱛᱮᱦᱮᱧ ᱫᱚ ᱯᱞᱟᱱ ᱛᱮᱭᱟᱨ ᱠᱟᱛᱮ ᱚᱱᱟ ᱫᱚ ᱜᱟᱱ ᱠᱟᱛᱮ ᱱᱟ ᱪᱟᱞᱟᱣ ᱦᱩᱭᱩᱜᱼᱟ ᱚᱲᱟᱜ ᱫᱚ᱾ ᱟᱨ ᱵᱟᱠᱷᱟᱱ ᱫᱚ ᱵᱟᱭ ᱪᱟᱞᱟᱣ ᱦᱩᱭᱩᱜᱼᱟ᱾ ᱮ ᱥᱩᱢᱤ, ᱦᱮᱸ᱾ ᱥᱮᱴᱮᱨ ᱮᱱᱟ ᱵᱤᱱ ᱵᱟ? ᱦᱳᱭ, ᱥᱮᱴᱮᱨ᱾ ᱮ ᱵᱟᱹᱵᱩ, ᱟᱢ ᱫᱚ ᱚᱠᱟ ᱛᱮᱢ ᱦᱮᱡ ᱟᱠᱟᱱᱟ ᱱᱚᱰᱮ ᱫᱚ? ᱱᱩᱭ ᱫᱚ ᱤᱧ ᱫᱟᱫᱟ ᱛᱟᱹᱠᱤᱱᱤᱡ ᱜᱤᱫᱽᱨᱟᱹ, ᱟᱫᱚ ᱟᱹᱜᱩ ᱛᱚᱨᱟ ᱟᱠᱟᱫᱮᱭᱟᱹᱧ᱾ ᱟᱹᱜᱩ ᱛᱚᱨᱟ ᱟᱠᱟᱫᱮᱭᱟᱢ? ᱦᱳᱭ᱾ ᱟᱨ ᱪᱮᱫᱟᱜ ᱮᱢ ᱟᱹᱜᱩ ᱛᱚᱨᱟ ᱠᱮᱫᱮᱭᱟ ᱱᱩᱭ ᱫᱚ, ᱞᱟᱹᱭ ᱢᱮᱥᱮ? ᱱᱩᱭ ᱡᱩᱫᱤ ᱵᱟᱢ ᱟᱹᱜᱩᱭ ᱠᱷᱟᱱ ᱵᱟᱝ ᱜᱟᱱ ᱠᱚᱜᱼᱟ ᱥᱮ ᱪᱮᱫ? ᱤᱧ ᱮᱠᱞᱟ ᱫᱚ ᱵᱟᱠᱚ ᱦᱮᱡ ᱦᱚᱪᱚᱣᱟᱹᱧ ᱫᱚ᱾ ᱚᱱᱟ ᱠᱷᱟᱹᱛᱤᱨ ᱱᱩᱭᱤᱧ ᱟᱹᱜᱩ ᱛᱚᱨᱟ ᱟᱠᱟᱫᱮᱭᱟ᱾ ᱚ ᱦᱚᱸ, ᱱᱩᱭᱮᱢ ᱟᱹᱜᱩ ᱛᱚᱨᱟ ᱟᱠᱟᱫᱮᱭᱟ᱾ ᱟᱪᱪᱷᱟ, ᱦᱳᱭ᱾ ᱱᱩᱭ ᱟᱹᱜᱩ ᱢᱟᱢ ᱟᱹᱜᱩ ᱠᱮᱫᱮᱭᱟ, ᱱᱩᱭ ᱵᱟᱭ ᱞᱟᱹᱭ ᱢᱮᱭᱟ ᱛᱚ? ᱦᱮᱸ? ᱵᱟᱝᱟ, ᱵᱟᱭ ᱞᱟᱹᱭᱟᱹᱧᱟ᱾ ᱵᱟᱹᱵᱩ, ᱵᱟᱢ ᱞᱟᱹᱭᱟ ᱛᱚ? ᱵᱟᱝᱟ᱾ ᱟᱪᱪᱷᱟ, ᱴᱷᱤᱠ ᱜᱮᱭᱟ, ᱵᱟᱢ ᱞᱟᱹᱭᱟ, ᱟᱹᱰᱤ ᱵᱮᱥ ᱜᱤᱫᱽᱨᱟᱹ ᱠᱟᱱᱟᱢ ᱟᱢ ᱫᱚ᱾ ᱮ ᱵᱟᱹᱵᱩ, ᱪᱮᱫ ᱢᱟᱥᱮ? ᱟᱢ ᱫᱚ ᱱᱚᱰᱮ ᱛᱟᱦᱮᱸ ᱦᱟᱛᱟᱲᱚᱜ ᱛᱟᱢ, ᱱᱚᱣᱟ ᱫᱟᱨᱮ ᱨᱮ ᱫᱮᱡ ᱦᱟᱛᱟᱲᱚᱜ ᱢᱮ, ᱦᱳᱭ᱾ ᱦᱮᱸ᱾ ᱩᱱᱤ ᱟᱢ ᱦᱟᱛᱚᱢ ᱛᱟᱹᱞᱤᱧ ᱚᱱᱛᱮ ᱠᱟᱹᱴᱤᱡ ᱞᱤᱧ ᱪᱟᱞᱟᱣ ᱧᱚᱜᱚᱜ ᱠᱟᱱᱟ, ᱦᱳᱭ᱾ ᱵᱟᱝ, ᱤᱧ ᱫᱚ ᱤᱫᱤ ᱛᱚᱨᱟᱧ ᱢᱮ᱾ ᱮᱠᱞᱟ ᱫᱚ ᱱᱚᱰᱮ ᱡᱟᱦᱟᱱ ᱠᱩᱞ ᱠᱚᱣᱟ᱾ ᱭᱟ, ᱮᱠᱞᱟ᱾ ᱮ ᱵᱟᱹᱵᱩ, ᱭᱟ, ᱮᱠᱞᱟ ᱫᱚ ᱪᱮᱫ ᱮᱢ ᱮᱠᱞᱟᱜ ᱠᱟᱱᱟ ᱞᱟᱹᱭ ᱢᱮᱥᱮ? ᱟᱹᱞᱤᱧ ᱢᱮᱱᱟᱜ ᱞᱤᱧ ᱫᱚ, ᱚᱱᱛᱮ ᱨᱮ ᱦᱟᱸᱜ ᱞᱤᱧ ᱛᱟᱦᱮᱸ ᱠᱚᱜ ᱫᱚ, ᱟᱞᱚᱢ ᱮᱠᱞᱟᱜᱼᱟ᱾ ᱟᱨ ᱱᱚᱰᱮ ᱛᱟᱦᱮᱸ ᱦᱟᱛᱟᱲᱚᱜ ᱢᱮᱥᱮ, ᱢᱤᱫ ᱰᱚᱸᱰᱮᱠ᱾ ᱵᱟᱝᱟ, ᱟᱹᱵᱤᱱ ᱥᱟᱞᱟᱜ ᱤᱧ ᱪᱟᱞᱟᱜᱼᱟ᱾ ᱟᱪᱪᱷᱟ, ᱢᱩᱥᱠᱤᱞ ᱜᱤᱫᱽᱨᱟᱹ ᱟᱢ᱾ ᱮ ᱵᱟᱹᱵᱩ, ᱭᱟ, ᱪᱮᱫ ᱢᱟᱥᱮ? ᱤᱭᱟᱹ ᱱᱟ, ᱫᱷᱤᱱᱟᱹᱱ ᱱᱟ ᱪᱚᱠᱞᱮᱴ ᱤᱧ ᱠᱤᱨᱤᱧ ᱟᱢᱟ, ᱠᱟᱛᱷᱟ ᱵᱩᱡᱷᱟᱹᱣ ᱢᱮ, ᱵᱟᱲᱟᱭ ᱠᱮᱫᱟᱢ? ᱵᱟᱝᱟ, ᱵᱟᱝ, ᱪᱚᱠᱞᱮᱴ ᱵᱟᱹᱧ᱾ ᱟᱫᱚ ᱚᱠᱚᱭᱟᱜ ᱪᱚᱠᱞᱮᱴ ᱮᱢ ᱧᱩᱭᱟ? ᱤᱧᱟᱹᱜ ᱪᱚᱠᱞᱮᱴ ᱫᱚ ᱵᱟᱝᱟ, ᱫᱚᱠᱟᱱ ᱵᱟᱞᱟ ᱪᱚᱠᱞᱮᱴ ᱜᱤᱧ ᱠᱤᱨᱤᱧ ᱟᱢᱟ ᱦᱟᱸᱜ ᱤᱧ᱾ ᱟᱢ ᱠᱟᱛᱷᱟ ᱵᱩᱡᱷᱟᱹᱣ ᱢᱮᱥᱮ, ᱟᱢᱟᱜ ᱠᱟᱛᱷᱟ ᱜᱮ ᱵᱟᱝ ᱵᱩᱡᱷᱟᱹᱣᱮᱫ ᱫᱚ᱾ ᱤᱭᱟᱹ, ᱮ ᱥᱩᱢᱤ, ᱞᱟᱹᱭ ᱧᱚᱜ ᱟᱭ ᱢᱮᱥᱮ ᱚᱱᱟ ᱠᱟᱛᱷᱟ᱾ ᱮ ᱵᱩ, ᱱᱚᱰᱮ ᱛᱟᱦᱮᱸ ᱦᱟᱛᱟᱲᱚᱜ ᱢᱮ, ᱟᱹᱞᱤᱧ ᱠᱟᱹᱴᱤᱡ ᱚᱱᱛᱮ ᱞᱤᱧ ᱥᱮᱱᱚᱜᱼᱟ᱾ ᱦᱳᱭ᱾ ᱵᱷᱩᱛ ᱠᱚ ᱦᱤᱡᱩᱜᱼᱟ ᱠᱚ᱾ ᱟᱢᱟᱜ ᱵᱷᱩᱞ ᱜᱮ ᱱᱚᱣᱟ ᱠᱚᱫᱚ, ᱵᱟᱲᱟᱭ ᱠᱮᱭᱟᱢ᱾ ᱟᱢ ᱪᱮᱫᱟᱜ ᱮᱢ ᱟᱹᱜᱩ ᱛᱚᱨᱟᱭᱟ ᱞᱟᱹᱭ ᱢᱮᱥᱮ? ᱟᱫᱚ ᱱᱩᱭ ᱵᱟᱹᱧ ᱟᱹᱜᱩ ᱛᱚᱨᱟᱭ ᱵᱟᱠᱷᱟᱱ ᱵᱟᱢ ᱟᱹᱜᱩᱭᱟ, ᱵᱟᱢ ᱟᱹᱜᱩᱭᱟ᱾ ᱢᱟ ᱟᱫᱚ ᱱᱤᱛᱚᱜ ᱱᱩᱭ ᱪᱤᱠᱟᱹᱛᱮᱢ ᱛᱟᱦᱮᱸ ᱦᱚᱪᱚᱭᱮ ᱠᱟᱱᱟ? ᱢᱟ ᱛᱟᱦᱮᱸ ᱦᱚᱪᱚᱭᱮ ᱢᱮ᱾ ᱮ ᱵᱟᱹᱵᱩ, ᱭᱟ, ᱠᱟᱛᱷᱟ ᱠᱟᱹᱴᱤᱡ ᱵᱩᱡᱷᱟᱹᱣ ᱢᱮᱥᱮ, ᱤᱧᱟᱹᱜ ᱠᱟᱛᱷᱟ ᱠᱟᱹᱴᱤᱡ ᱵᱩᱡᱷᱟᱹᱣ ᱢᱮ, ᱟᱢ ᱱᱚᱰᱮ ᱛᱟᱦᱮᱸ ᱦᱟᱛᱟᱲᱚᱜ ᱢᱮ᱾ ᱨᱟᱹᱜᱤ ᱦᱚᱪᱚᱧ ᱠᱟᱱᱟᱢ ᱱᱟ, ᱤᱧᱟᱹᱜ ᱠᱟᱛᱷᱟ ᱵᱟᱢ ᱟᱸᱡᱚᱢᱮᱜᱼᱟ᱾ ᱥᱮᱬᱟ ᱦᱚᱲᱟᱜ ᱠᱟᱛᱷᱟ ᱯᱟᱨᱟ ᱠᱚ ᱟᱸᱡᱚᱢ ᱜᱮᱭᱟ᱾ ᱟᱢ ᱵᱟᱝᱟ, ᱟᱸᱡᱚᱢ ᱞᱤᱧ, ᱟᱹᱵᱤᱱ ᱥᱟᱞᱟᱜ ᱤᱧ ᱪᱟᱞᱟᱜ ᱠᱟᱱᱟ᱾ ᱭᱟ, ᱟᱹᱞᱤᱧ ᱥᱟᱞᱟᱜ ᱮᱢ ᱪᱟᱞᱟᱜᱼᱟ? ᱭᱟ, ᱠᱟᱛᱷᱟ ᱠᱟᱹᱴᱤᱡ ᱵᱩᱡᱷᱟᱹᱣ ᱢᱮᱥᱮ, ᱟᱢ ᱫᱚ ᱚᱸᱰᱮ ᱪᱟᱞᱟᱜ ᱢᱮᱠᱷᱟᱱ ᱫᱚ ᱵᱟᱭ ᱜᱟᱱᱚᱜ ᱫᱚ ᱚᱱᱟ ᱠᱟᱹᱢᱤ᱾ ᱟᱢ ᱠᱟᱹᱴᱤᱡ ᱱᱚᱛᱮ ᱨᱮ ᱛᱟᱦᱮᱸ ᱦᱩᱭᱩᱜ ᱟᱢᱟ᱾ ᱪᱮᱫ ᱠᱟᱹᱢᱤ? ᱪᱮᱫ ᱠᱟᱹᱢᱤ? ᱭᱟ ᱵᱟᱹᱵᱩ, ᱟᱢ ᱫᱚ ᱪᱮᱫ ᱠᱟᱹᱢᱤ, ᱚᱱᱟ ᱫᱚ ᱞᱟᱹᱭ ᱫᱚ ᱵᱟᱭ ᱜᱟᱱᱚᱜᱼᱟ᱾ ᱟᱨ ᱟᱢ ᱫᱚ ᱵᱚᱭᱚᱥ ᱫᱚ ᱟᱹᱣᱨᱤ ᱥᱮᱴᱮᱨᱚᱜ ᱛᱟᱢ ᱫᱚ, ᱚᱱᱟᱛᱮ ᱵᱟᱢ ᱵᱟᱲᱟᱭ ᱟᱠᱟᱫ ᱚᱱᱟ ᱠᱟᱹᱢᱤ ᱠᱚᱫᱚ᱾ ᱟᱢ ᱱᱚᱰᱮ ᱛᱟᱦᱮᱸ ᱦᱟᱛᱟᱲᱚᱜ ᱢᱮᱥᱮ, ᱤᱧᱟᱹᱜ ᱠᱟᱛᱷᱟ ᱠᱟᱹᱴᱤᱡ ᱵᱩᱡᱷᱟᱹᱣ ᱛᱤᱧ ᱢᱮᱭᱟ, ᱫᱟᱭᱟ ᱠᱟᱛᱮ᱾ ᱥᱟᱲᱟ, ᱦᱟᱹᱴ, ᱟᱢᱟᱜ ᱠᱷᱟᱹᱛᱤᱨ ᱜᱮ ᱥᱩᱢᱤ ᱱᱚᱣᱟ ᱠᱚᱫᱚ᱾ ᱱᱩᱭ ᱵᱟᱭ ᱪᱟᱞᱟᱜᱼᱟ, ᱢᱟᱱᱮ ᱟᱞᱟᱝ ᱴᱷᱮᱱ ᱠᱷᱚᱱ ᱱᱩᱭ ᱵᱟᱭ ᱥᱟᱦᱟᱜᱼᱟ᱾ ᱟᱨ ᱢᱟ, ᱱᱤᱛᱚᱜ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ, ᱪᱮᱫ ᱮᱢ? ᱵᱟᱠᱚ ᱦᱮᱡ ᱦᱚᱪᱚ, ᱵᱟᱠᱚ ᱦᱮᱡ ᱦᱚᱪᱚ᱾ ᱦᱚ, ᱴᱷᱤᱠ ᱜᱮᱭᱟ, ᱛᱚᱵᱮ ᱵᱟᱠᱚ ᱦᱮᱡ ᱦᱚᱪᱚ ᱟᱢ ᱠᱷᱟᱱ ᱤᱧ ᱫᱩᱧ ᱪᱟᱞᱟᱣ ᱞᱮᱱ ᱜᱮ᱾ ᱱᱩᱭ ᱢᱤᱫᱴᱤᱡ ᱠᱟᱛᱷᱟ ᱵᱟᱭ ᱟᱸᱡᱚᱢᱟ, ᱯᱚᱴᱮᱭᱟ ᱜᱤᱫᱽᱨᱟᱹ ᱛᱷᱚᱲᱟ᱾ ᱠᱟᱛᱷᱟ ᱵᱟᱭ ᱟᱸᱡᱚᱢ ᱫᱟ᱾ ᱦᱮᱸ, ᱨᱟᱢᱫᱩ᱾ ᱦᱳᱭ᱾ ᱭᱟ, ᱛᱤᱱᱟᱹᱜ, ᱢᱚᱬᱮ ᱜᱚᱴᱟᱝ ᱥᱮᱞᱩ ᱛᱟᱲᱟᱣ ᱦᱩᱭᱱᱟ ᱵᱟ? ᱦᱳᱭ, ᱢᱚᱬᱮ ᱜᱚᱴᱟᱝ ᱛᱟᱲᱟᱣ ᱦᱩᱭᱮᱱᱟ, ᱟᱨ ᱦᱟᱱᱛᱮ ᱨᱮᱱᱟᱜ ᱯᱩᱱᱭᱟ ᱛᱟᱲᱟᱣ ᱦᱩᱭᱩᱜᱼᱟ᱾ ᱟᱨ ᱯᱩᱱᱭᱟ ᱛᱟᱲᱟᱣ ᱦᱩᱭᱩᱜᱼᱟ ᱵᱟᱝ? ᱦᱳᱭ᱾ ᱟᱪᱪᱷᱟ, ᱱᱚᱣᱟ ᱠᱚᱢᱯᱞᱤᱴ ᱵᱟᱲᱟ ᱛᱮ ᱟᱨ ᱛᱤᱱᱟᱹᱜ ᱫᱤᱱ ᱜᱟᱱ ᱞᱟᱜᱟᱜᱼᱟ? ᱟᱨᱦᱚᱸ 3 ᱪᱟᱸᱫᱚ ᱜᱟᱱ ᱞᱟᱜᱟᱜᱼᱟ ᱪᱮᱫ ᱪᱚ ᱵᱟᱝ ᱥᱮ? ᱦᱚᱸ, 3 ᱪᱟᱸᱫᱚ ᱜᱟᱱ ᱫᱚ ᱞᱟᱜᱟᱣ ᱜᱚᱫᱚᱜ ᱜᱮᱭᱟ᱾ ᱦᱟᱱᱟ ᱵᱤᱨ ᱫᱷᱟᱨᱮ ᱛᱮ ᱱᱟᱞᱟ ᱦᱚᱪᱚᱭ ᱫᱚ᱾ ᱦᱚᱸ᱾ ᱢᱟᱱᱮ ᱩᱱᱠᱩ ᱦᱟᱹᱛᱤ ᱵᱟᱝ ᱯᱟᱨᱚᱢᱚᱜ ᱞᱟᱹᱜᱤᱫ᱾ ᱦᱳᱭ᱾ ᱚᱱᱟ ᱨᱮᱜᱮ ᱛᱚ ᱱᱟᱜ ᱟᱨᱚ ᱥᱚᱢᱚᱭ ᱦᱟᱛᱟᱣ ᱜᱮᱭᱟ, ᱟᱨᱚ 8 ᱫᱤᱱ ᱜᱟᱱ ᱢᱟ᱾ ᱚᱱᱟ ᱢᱟ ᱠᱟᱛᱷᱟ ᱜᱮ᱾ ᱵᱩᱡᱷᱟᱹᱣ ᱠᱮᱜ ᱟᱢ ᱨᱟᱢᱫᱩ? ᱦᱚᱸ᱾ ᱤᱭᱟᱹ, ᱩᱱᱟᱹᱜ ᱫᱤᱱ ᱨᱮ ᱚᱲᱟᱜ ᱠᱷᱚᱱ ᱞᱟᱝ ᱚᱰᱚᱠ ᱟᱠᱟᱱᱟ, ᱦᱳᱭ, ᱦᱮᱸ? ᱦᱚᱸ᱾ ᱤᱧ ᱢᱟ ᱢᱟᱞ ᱠᱚ ᱯᱷᱳᱱ ᱯᱷᱳᱱ ᱛᱮ 12 ᱠᱚ ᱵᱟᱡᱟᱣ ᱪᱟᱵᱟ ᱠᱮᱫ ᱛᱤᱧᱟ᱾ ᱢᱟᱞ ᱯᱷᱳᱱ ᱯᱷᱳᱱ ᱛᱮ 12 ᱠᱚ ᱵᱟᱡᱟᱣ ᱪᱟᱵᱟ ᱠᱮᱫ ᱛᱟᱢᱟ ᱵᱟ᱾ ᱩᱱᱠᱩ ᱠᱚ ᱢᱮᱱᱮᱫ ᱟᱢ ᱫᱚ ᱪᱮᱫ ᱪᱚᱝ ᱚᱱᱛᱮ ᱨᱮᱢ ᱧᱟᱢ ᱠᱟᱣᱱᱟ᱾ ᱭᱟ ᱢᱟ᱾ ᱭᱟ, ᱱᱚᱱᱛᱮ ᱨᱮᱫᱚ ᱚᱠᱟᱨᱮᱢ ᱧᱟᱢ ᱠᱚᱣᱟ ᱢᱟᱥᱮ? ᱭᱟ, ᱚᱱᱟ ᱠᱟᱛᱷᱟ ᱫᱚ ᱩᱱᱠᱩ ᱵᱩᱡᱷᱟᱹᱣ ᱦᱚᱪᱚᱭᱟᱢ ᱪᱤᱠᱟᱹᱛᱮ? ᱭᱟ, ᱤᱧᱤᱡ ᱢᱟᱞ ᱦᱚᱸ ᱵᱟᱨᱮ ᱵᱟᱨᱮ ᱯᱷᱳᱱᱟᱹᱧ ᱠᱟᱱᱟ᱾ ᱞᱟᱹᱭᱮᱜᱼᱟ, "ᱦᱳᱭ, ᱱᱮᱛᱟᱨ ᱫᱚ ᱪᱮᱫᱟᱜ ᱮᱢ ᱯᱷᱳᱱᱟᱹᱧᱟ? ᱱᱮᱛᱟᱨ ᱢᱟ ᱮᱴᱟᱜ ᱠᱚᱱᱚᱢ ᱧᱟᱢᱟᱱ᱾" ᱟᱢ ᱢᱟᱢ ᱵᱟᱰᱟᱭ ᱜᱮ ᱛᱟᱞᱟᱝ, ᱟᱞᱟᱝ ᱢᱟ ᱫᱤᱱ ᱥᱟᱨᱟ ᱵᱤᱡᱤ ᱨᱮᱜᱮ ᱞᱟᱝ ᱛᱟᱦᱮᱱᱟ᱾ ᱵᱤᱡᱤ ᱨᱮᱜᱮ ᱞᱟᱝ ᱛᱟᱦᱮᱱ ᱠᱟᱱᱟ᱾ ᱭᱟ, ᱟᱹᱰᱤ ᱫᱤᱱ ᱠᱷᱚᱱ ᱵᱤᱨ ᱡᱤᱞ ᱥᱮᱸᱫᱽᱨᱟ ᱦᱚᱸ ᱞᱟᱝ ᱵᱟᱹᱜᱤ ᱟᱠᱟᱫ ᱫᱚ᱾ ᱮ ᱴᱮᱢᱯᱟ᱾ ᱦᱮᱸ? ᱭᱟ, ᱦᱟᱹᱱᱤ ᱠᱚᱭᱚᱜ ᱮᱢ ᱥᱮ᱾ ᱮ ᱵᱟᱧᱪᱟ, ᱭᱟ, ᱟᱞᱟᱝᱟᱜ ᱠᱟᱛᱷᱟ ᱢᱩᱪᱟᱹᱫ ᱥᱟᱶ ᱛᱚᱨᱟ ᱢᱤᱫᱴᱟᱝ ᱵᱤᱨ ᱡᱤᱞ ᱭᱟ ᱞᱟᱝ ᱧᱮᱞ ᱧᱟᱢ ᱠᱮᱫᱮ ᱫᱚ᱾ ᱮ ᱴᱮᱢᱯᱟ, ᱭᱟ, ᱟᱫᱚ ᱪᱮᱫ ᱞᱟᱝ ᱛᱤᱸᱜᱩ ᱟᱠᱟᱱᱟ? ᱟᱹᱰᱤ ᱡᱳᱨ ᱨᱟᱹᱥᱠᱟᱹ ᱥᱟᱱᱟᱭᱮᱫ ᱞᱟᱝ ᱫᱚ, ᱪᱚ ᱞᱟᱝ ᱪᱟᱞᱟᱣ ᱞᱮᱱ ᱜᱮ᱾ ᱭᱟ, ᱦᱳᱭ, ᱪᱟᱞᱟᱣ ᱢᱟᱞᱟᱝ ᱪᱟᱞᱟᱜ᱾ ᱭᱟ, ᱩᱱᱤ ᱢᱟ ᱢᱤᱫᱴᱟᱝ ᱜᱤᱫᱽᱨᱟᱹ ᱞᱮᱠᱟ ᱧᱮᱞᱮ ᱠᱟᱱ ᱫᱚ᱾ ᱮ ᱴᱮᱢᱯᱟ, ᱭᱟ, ᱩᱱᱤ ᱜᱤᱫᱽᱨᱟᱹᱭ ᱟᱹᱜᱩ ᱠᱮᱫᱮ ᱨᱮᱫᱚ ᱪᱮᱫ ᱪᱤᱠᱟᱹᱭᱮᱱᱟ ᱢᱟᱥᱮ? ᱟᱞᱚᱢ ᱪᱤᱱᱛᱟᱹ ᱚᱱᱟ ᱠᱟᱛᱷᱟ ᱫᱚ᱾ ᱦᱮᱸ᱾ ᱭᱟ, ᱯᱟᱹᱨᱤ ᱯᱟᱹᱨᱤ ᱱᱟᱦᱟᱜ᱾ ᱯᱟᱹᱨᱤ ᱯᱟᱹᱨᱤ ᱵᱟᱭᱟ᱾ ᱦᱳᱭ, ᱯᱟᱹᱨᱤ ᱯᱟᱹᱨᱤ ᱩᱱᱤ ᱜᱤᱫᱽᱨᱟᱹ ᱤᱧ ᱴᱟᱨᱦᱟᱣ ᱦᱟᱛᱟᱲᱮᱭᱟ᱾ ᱦᱳᱭ, ᱤᱧᱤᱧ ᱨᱟᱹᱥᱠᱟᱹ ᱦᱟᱛᱟᱲ ᱧᱚᱜᱟ᱾ ᱟᱢᱮᱢ ᱨᱟᱹᱥᱠᱟᱹ ᱦᱟᱛᱟᱲᱟ᱾ ᱟᱢ ᱯᱟᱹᱨᱤ ᱨᱟᱹᱥᱠᱟᱹ ᱠᱟᱛᱮᱢ ᱦᱤᱡᱩᱜᱼᱟ, ᱜᱤᱫᱽᱨᱟᱹᱢ ᱴᱟᱨᱦᱟᱣ ᱦᱟᱛᱟᱲᱮᱭᱟ, ᱤᱧ ᱯᱟᱹᱨᱤᱧ ᱪᱟᱞᱟᱜᱼᱟ ᱨᱟᱹᱥᱠᱟᱹ᱾ ᱴᱷᱤᱠ ᱜᱮᱭᱟ, ᱥᱟᱨᱮᱡ ᱮᱢᱟᱹᱧ ᱱᱟᱦᱟᱜ ᱵᱟᱭᱟ᱾ ᱦᱳᱭ ᱴᱮᱢᱯᱟ, ᱭᱟ, ᱟᱢ ᱯᱨᱚᱛᱷᱚᱢ ᱱᱟᱜ ᱮᱢ ᱪᱟᱞᱟᱜ ᱛᱟᱞᱟᱝ᱾ ᱦᱳᱭ᱾ ᱥᱟᱨᱮᱡ ᱫᱚ ᱥᱟᱨᱮᱡ ᱤᱧ, ᱟᱨ ᱵᱟᱝᱠᱷᱟᱱ ᱡᱚᱛᱚ ᱟᱢ ᱜᱮ ᱱᱟᱜ ᱦᱟᱛᱟᱣ ᱪᱟᱵᱟᱭ ᱛᱮ ᱤᱧ ᱫᱚ ᱮᱠᱷᱮᱱ ᱴᱷᱚᱭᱟ ᱛᱮ᱾ ᱭᱟ, ᱵᱟᱝᱟ, ᱥᱟᱨᱮᱡ ᱮᱢᱟᱹᱧ ᱱᱟᱦᱟᱜ᱾ ᱥᱟᱨᱮᱡ ᱤᱧᱟᱢ᱾ ᱫᱮᱞᱟ ᱞᱟᱝ ᱪᱟᱞᱟᱣ ᱞᱮᱱ ᱜᱮ᱾ ᱦᱳᱭ, ᱪᱚᱞᱚ ᱞᱟᱝ ᱪᱟᱞᱟᱣ ᱞᱮᱱ ᱜᱮ᱾ ᱮ ᱯᱮᱲᱟ ᱵᱩᱰᱷᱤ, ᱚᱠᱟ ᱛᱮᱵᱤᱱ ᱪᱟᱞᱟᱜ ᱠᱟᱱᱟ? ᱡᱟᱦᱟᱸ ᱛᱮᱜᱮᱞᱤᱧ ᱥᱮᱱ ᱮᱱ᱾ ᱡᱟᱦᱟᱸ ᱛᱮᱜᱮ ᱵᱤᱱ ᱥᱮᱱ ᱮᱱᱟ ᱢᱟᱱᱮ ᱫᱚ? ᱮ ᱵᱟᱹᱵᱩ, ᱮ ᱵᱟᱹᱵᱩ, ᱪᱚ ᱟᱞᱟᱝ ᱚᱱᱛᱮ ᱞᱟᱝ ᱪᱟᱞᱟᱜᱼᱟ, ᱦᱟᱱᱛᱮ ᱨᱮ ᱫᱮᱠᱷᱟᱣ ᱢᱤᱭᱟᱹᱧ, ᱢᱮᱥᱤᱱ ᱞᱮ ᱟᱹᱜᱩ ᱟᱠᱟᱫᱟ, ᱪᱚ᱾ ᱪᱮᱫ ᱪᱤᱠᱟᱹ? ᱰᱤᱜᱽᱡᱚᱨ ᱜᱟᱹᱰᱤ ᱨᱤᱧ ᱫᱮᱡ ᱦᱚᱪᱚ ᱢᱮᱭᱟ, ᱪᱚᱞᱚ᱾ ᱮ ᱛᱚᱵᱮ ᱟᱞᱚᱢ ᱪᱟᱞᱟᱜᱼᱟ, ᱮ ᱛᱚᱵᱮ ᱟᱞᱚᱢ ᱪᱟᱞᱟᱜᱼᱟ᱾ ᱮ ᱵᱟᱹᱵᱩ, ᱰᱤᱜᱽᱡᱚᱨ ᱜᱟᱹᱰᱤ ᱧᱮᱞ ᱠᱟᱜ ᱥᱮ ᱵᱟᱝ? ᱚᱱᱮ ᱯᱟᱜᱽᱞᱟ ᱦᱟᱹᱛᱤ ᱜᱟᱹᱰᱤ ᱠᱚ ᱞᱟᱹᱭ ᱫᱚ, ᱚᱱᱮ ᱠᱷᱟᱲᱟᱝ ᱫᱚᱠᱚ᱾ ᱠᱷᱟᱲᱟᱝ ᱫᱚᱠᱚ᱾ ᱚᱱᱟ ᱜᱟᱹᱰᱤ ᱨᱤᱧ ᱫᱮᱡ ᱟᱹᱜᱩ ᱢᱮᱭᱟ, ᱪᱚᱞᱚ ᱞᱟᱝ᱾ ᱦᱳᱭ, ᱫᱩ, ᱫᱩ, ᱫᱮᱡ ᱟᱹᱜᱩ ᱢᱮ᱾ ᱟᱞᱚᱢ ᱪᱟᱞᱟᱜᱼᱟ, ᱱᱩᱠᱤᱱ ᱫᱚ ᱚᱠᱚᱭ ᱠᱟᱱᱟ ᱠᱤᱱ ᱛᱟᱨ? ᱮ ᱵᱟᱹᱵᱩ, ᱭᱟ, ᱚᱱᱟ ᱜᱟᱹᱰᱤ ᱨᱮ ᱫᱮᱡ ᱟᱹᱜᱩ ᱢᱮ ᱪᱚ, ᱟᱹᱰᱤ ᱰᱷᱮᱨ ᱜᱤᱫᱽᱨᱟᱹ ᱠᱚ ᱪᱟᱞᱟᱣ ᱠᱟᱱᱟ ᱯᱟᱥᱮ᱾ ᱦᱳᱭ᱾ ᱪᱮ ᱵᱟᱹᱵᱩ? ᱟᱹᱰᱤ ᱰᱷᱮᱨ ᱜᱤᱫᱽᱨᱟᱹ ᱠᱚ ᱪᱟᱞᱟᱣ ᱠᱟᱱᱟ᱾ ᱚᱱᱮ ᱟᱯᱮ ᱟᱹᱛᱩ ᱨᱮᱱ ᱦᱚᱸᱠᱚ ᱪᱟᱞᱟᱣ ᱠᱟᱱᱟ ᱩᱱᱠᱩ ᱜᱤᱫᱽᱨᱟᱹ ᱠᱚ᱾ ᱪᱚ, ᱦᱳᱭ, ᱟᱢ ᱦᱚᱸ ᱟᱯᱮ ᱟᱹᱛᱩ ᱨᱮᱱ ᱜᱤᱫᱽᱨᱟᱹ ᱠᱚ ᱪᱟᱞᱟᱣ ᱠᱟᱱᱟ᱾ ᱟᱢᱤᱡ ᱜᱟᱛᱮᱭᱟᱜ ᱧᱩᱛᱩᱢ ᱞᱟᱹᱭ ᱢᱮᱥᱮ᱾ ᱤᱧ ᱜᱟᱛᱮᱭᱟᱜ ᱧᱩᱛᱩᱢ? ᱦᱳᱭ᱾ ᱦᱟᱹᱲᱩ᱾ ᱴᱷᱤᱠ᱾ ᱩᱱᱤ ᱦᱚᱸᱭ ᱪᱟᱞᱟᱣ ᱠᱟᱱᱟ, ᱚᱸᱰᱮ ᱫᱮᱡ ᱟᱠᱟᱱᱟᱭ᱾ ᱦᱳᱭ, ᱮ ᱵᱟᱹᱵᱩ, ᱪᱚ, ᱟᱞᱟᱝ ᱦᱚᱸ ᱩᱱᱠᱩ ᱠᱚ ᱯᱟᱱᱛᱮᱭᱮᱫ ᱢᱮᱭᱟ᱾ ᱮ, ᱦᱤᱡᱩᱜ ᱢᱮᱥᱮ, ᱟᱞᱟᱝ ᱜᱟᱹᱰᱤ ᱨᱮᱞᱟᱝ ᱫᱮᱡ ᱦᱤᱡᱩᱜᱼᱟ, ᱪᱚ, ᱦᱤᱡᱩᱜ ᱛᱟᱞᱟᱝ᱾ ᱵᱟᱝ, ᱤᱧ ᱦᱚᱸᱛᱚ ᱢᱟᱱᱟ ᱭᱟ, ᱵᱟᱝ ᱪᱟᱞᱟᱜ᱾ ᱭᱟ᱾ ᱮ ᱵᱟᱹᱵᱩ, ᱭᱟ, ᱟᱢ ᱦᱚᱸᱛᱚᱢ ᱫᱚ ᱱᱚᱰᱮ ᱛᱟᱦᱮᱸ ᱦᱟᱛᱟᱲᱚᱜᱼᱟ᱾ ᱦᱳᱭ, ᱛᱟᱦᱮᱸ ᱦᱟᱛᱟᱲᱚᱜᱼᱟᱭ, ᱫᱩ᱾ ᱟᱢ ᱠᱷᱟᱹᱞᱤ ᱜᱟᱹᱰᱤ ᱨᱮ ᱫᱮᱡᱚᱜ ᱛᱟᱞᱟᱝ ᱢᱮ, ᱟᱫᱚ ᱞᱟᱝ ᱦᱤᱡᱩᱜᱼᱟ᱾ ᱪᱚᱞ ᱦᱤᱡᱩᱜ ᱛᱟᱞᱟᱝ᱾ ᱦᱳᱭ ᱫᱩ᱾ ᱵᱟᱝᱟ, ᱵᱟᱝᱟ, ᱫᱩ᱾ ᱤᱧᱟᱹᱜ ᱛᱚ ᱢᱮᱱᱟᱜᱼᱟ᱾ ᱦᱤᱡᱩᱜ ᱛᱟᱞᱟᱝ᱾ ᱟᱹᱵᱤᱱ ᱫᱚ ᱚᱠᱚᱭ, ᱱᱚᱰᱮ ᱫᱚ ᱚᱠᱟ ᱛᱮᱵᱤᱱ ᱦᱮᱡ ᱟᱠᱟᱱᱟ? ᱚᱱᱟ ᱜᱮᱛᱚ, ᱢᱟᱱᱮ ᱟᱞᱮ ᱵᱟᱲᱟᱭ ᱞᱟᱹᱜᱤᱫ ᱦᱚᱸᱢ ᱪᱮᱥᱴᱟᱭᱟ ᱥᱮ, ᱟᱢ ᱢᱟ ᱠᱷᱟᱹᱞᱤ ᱱᱚᱜᱼᱚ ᱱᱚᱝᱠᱟ ᱟᱯᱮ ᱥᱮᱫ ᱞᱮ ᱦᱮᱡ ᱟᱠᱟᱱᱟ ᱠᱟᱹᱴᱤᱡ, ᱢᱟᱱᱮ ᱟᱞᱮ ᱥᱟᱞᱟᱜ ᱯᱮ ᱨᱚᱲ ᱞᱟᱸᱫᱟ ᱵᱟᱲᱟᱭᱟ ᱥᱮ, ᱟᱯᱮ ᱫᱚ ᱚᱱᱮ ᱚᱱᱠᱟ᱾ ᱵᱟᱝᱟ, ᱤᱧ ᱫᱚ ᱟᱹᱵᱤᱱ ᱫᱚ ᱴᱷᱤᱠᱟᱹ ᱦᱚᱸ ᱵᱟᱹᱧ ᱴᱷᱤᱠᱟᱹ ᱟᱠᱟᱫ ᱵᱤᱱᱟ ᱥᱮ ᱟᱨ ᱧᱮᱞ ᱦᱚᱸ ᱵᱟᱹᱧ ᱧᱮᱞ ᱟᱠᱟᱫ ᱵᱤᱱᱟ᱾ ᱮᱱᱛᱮ ᱴᱷᱤᱠᱟᱹ ᱦᱚᱸ ᱵᱟᱹᱵᱤᱱ ᱴᱷᱤᱠᱟᱹ ᱟᱠᱟᱫ ᱞᱤᱧᱟ ᱟᱨ ᱧᱮᱞ ᱦᱚᱸ ᱵᱟᱹᱵᱤᱱ ᱧᱮᱞ ᱟᱠᱟᱫ ᱞᱤᱧᱟ᱾ ᱟᱫᱚ ᱱᱚᱜᱼᱚ ᱱᱚᱝᱠᱟ ᱵᱚᱱ ᱧᱮᱯᱮᱞ ᱪᱤᱱᱦᱟᱹᱯ ᱞᱮᱱᱠᱷᱟᱱ ᱱᱟᱜ ᱵᱚᱱ ᱴᱷᱤᱠᱟᱹ ᱴᱷᱤᱠᱟᱹ ᱜᱚᱫᱚᱜ᱾ ᱵᱟᱝᱟ, ᱵᱟᱝᱟ, ᱤᱧ ᱫᱚ ᱧᱮᱞ ᱦᱚᱸ ᱵᱟᱹᱧ ᱧᱮᱞ ᱟᱠᱟᱫ ᱢᱮᱭᱟ, ᱥᱮ ᱴᱷᱤᱠᱟᱹ ᱦᱚᱸ ᱵᱟᱹᱧ ᱧᱮᱞ ᱟᱠᱟᱫ ᱢᱮᱭᱟ᱾ ᱮ ᱫᱮᱵᱟ, ᱫᱮᱵᱟ᱾ ᱟᱸᱡᱚᱢ ᱞᱮᱢ ᱥᱮ᱾ ᱟᱸᱡᱚᱢ ᱢᱮ᱾ ᱤᱭᱟ, ᱩᱱᱤ ᱜᱤᱫᱽᱨᱟᱹ ᱢᱟ ᱜᱮᱨ ᱦᱚᱴᱚ ᱠᱟᱹᱫᱤᱧ ᱛᱮ ᱯᱩᱪᱩᱡ ᱮᱱᱟᱭ᱾ ᱦᱮᱸ, ᱯᱩᱪᱩᱡ ᱮᱱᱟᱭ, ᱩᱱᱤ ᱢᱟ ᱦᱟᱱᱛᱮᱭ ᱫᱟᱹᱲ ᱠᱮᱜᱼᱟᱭ᱾ ᱵᱟᱥ, ᱱᱤᱛ ᱢᱟ ᱯᱷᱟᱸᱠᱟ ᱨᱮ ᱢᱮᱱᱟᱜ ᱟᱠᱟᱫᱮᱭᱟ᱾ ᱠᱚᱰᱨᱟ ᱠᱮᱜᱼᱟ ᱞᱤᱧ ᱱᱟᱦᱟᱜ᱾ ᱦᱮᱸ? ᱚᱠᱟ ᱥᱮᱫ ᱨᱮ? ᱪᱚᱞᱚ, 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 ᱵᱟᱹᱵᱩ, ᱚᱠᱟ ᱥᱮᱫ ᱨᱮ? ᱟᱨ ᱱᱚᱰᱮ ᱩᱱᱤ ᱜᱤᱫᱽᱨᱟᱹᱧ ᱴᱟᱨᱦᱟᱣ ᱞᱮᱫᱮᱭᱟ, ᱩᱱᱤ ᱜᱤᱫᱽᱨᱟᱹ ᱢᱟ ᱵᱚᱛᱚᱨ ᱛᱮ ᱫᱟᱹᱲ ᱠᱮᱜᱼᱟᱭ᱾ ᱟᱨ ᱱᱩᱭ ᱴᱮᱢᱯᱟ ᱦᱚᱸ, ᱭᱟ, ᱦᱮᱱᱟᱝ ᱨᱮ ᱤᱫᱤ ᱟᱠᱟᱫᱮᱭᱟ᱾ ᱭᱟ, ᱵᱟᱝᱠᱷᱟᱱ ᱞᱚᱜᱚᱱ ᱧᱚᱜᱚᱜ ᱢᱮ᱾ ᱥᱮ ᱞᱚᱜᱚᱱ ᱦᱚᱸ ᱵᱟᱝᱟ, ᱦᱮᱱᱟᱝ ᱠᱷᱚᱱ ᱤᱧ ᱫᱚ ᱱᱚᱰᱮ ᱛᱤᱸᱜᱩ ᱦᱚᱪᱚ ᱠᱮᱫᱟ, ᱢᱤᱫᱴᱮᱱ ᱫᱟᱭᱤᱛᱛᱚ ᱜᱮ ᱵᱟᱹᱱᱩᱜ ᱛᱟᱭᱟ᱾ ᱭᱟ, ᱥᱟᱹᱨᱤ ᱜᱮ ᱩᱱᱤ ᱴᱮᱢᱯᱟ ᱫᱚ ᱪᱮᱫ ᱩᱱᱟᱹᱜ ᱛᱟᱭᱟ ᱯᱮᱥᱮᱱᱥ? ᱭᱟ, ᱞᱟᱸᱜᱟ ᱜᱮᱭᱟ ᱵᱟᱭ ᱞᱟᱸᱜᱟᱜ ᱠᱟᱱ ᱫᱚ᱾ ᱭᱟ, ᱡᱩᱫᱤ ᱵᱟᱢ ᱞᱟᱸᱜᱟᱜ ᱠᱟᱱ ᱨᱮᱦᱚᱸ, ᱭᱟ, ᱯᱟᱹᱨᱭᱟᱹᱧ ᱢᱮ, ᱤᱱᱟᱹ ᱯᱚᱨᱮ ᱟᱨᱦᱚᱸ ᱱᱟᱢ ᱪᱟᱞᱟᱣ ᱨᱩᱣᱟᱹᱲᱚᱜ ᱢᱮᱥᱮ᱾ ᱚᱱᱟ ᱫᱚ ᱵᱟᱝ ᱛᱮ ᱟᱡ ᱜᱮ ᱪᱷᱩᱴᱟᱹᱣ ᱠᱟᱱᱟ᱾ ᱵᱟᱹᱵᱩ, ᱚᱠᱟ ᱥᱮᱫ ᱨᱮᱭᱟ? ᱦᱟᱱᱟ ᱦᱟᱱᱛᱮ ᱨᱮ᱾ ᱪᱚᱞᱚ, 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 ᱞᱚᱜᱚᱱ᱾ ᱭᱟ, ᱭᱟ, ᱱᱩᱭ ᱜᱤᱫᱽᱨᱟᱹ ᱫᱚ ᱚᱠᱚᱭ ᱟᱹᱜᱩ ᱟᱛᱮ ᱦᱮᱡ ᱮᱱᱟ? ᱭᱟ, ᱵᱟᱝᱟ ᱭᱟ, ᱱᱚᱰᱮ ᱠᱷᱚᱱᱤᱧ ᱥᱟᱦᱟᱜᱼᱟ, ᱚᱱᱟ ᱜᱮ ᱵᱮᱥᱚᱜᱼᱟ᱾ ᱟᱨ ᱵᱟᱝᱠᱷᱟᱱ ᱴᱷᱤᱠ ᱱᱟ ᱤᱧ ᱠᱚ ᱴᱷᱚᱠᱟᱣᱤᱧᱟ᱾ ᱦᱟᱯᱮ, ᱟᱹᱣᱨᱤ ᱠᱚ ᱥᱮᱴᱮᱨᱚᱜ ᱨᱮ ᱤᱧ ᱫᱚ ᱱᱚᱰᱮ ᱠᱷᱚᱱᱤᱧ ᱥᱟᱦᱟᱜᱼᱟ᱾ ᱭᱟ, ᱦᱟᱯᱮ ᱥᱮ, ᱵᱟᱭ ᱜᱟᱱᱚᱜ ᱠᱟᱱᱟ, ᱱᱚᱰᱮᱢ ᱧᱮᱞᱮ ᱠᱟᱱᱟ᱾ ᱭᱟ, ᱦᱟᱯᱮ ᱥᱮ, ᱩᱱᱤ ᱥᱚᱨᱡᱚᱢ ᱢᱤᱫᱴᱟᱝ ᱵᱟᱹᱱᱩᱜ ᱛᱟᱭᱟ᱾ ᱩᱱᱤ ᱫᱚ, ᱮᱭ, ᱮᱭ, ᱮᱭ,